ᱵᱚᱸᱜᱟ ᱵᱩᱨᱩ ᱠᱚᱴᱷᱮᱱ ᱱᱮᱦᱚᱨ ᱡᱚᱦᱟᱨ᱾ ᱵᱟᱠᱷᱮᱬ᱾ ᱡᱚᱦᱟᱨ ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱞᱤᱴᱟᱹ ᱜᱚᱸᱥᱟᱭ, ᱢᱟᱹᱡᱷᱤ ᱵᱟᱵᱟ, ᱢᱟᱹᱡᱷᱤ ᱟᱭᱳ, ᱢᱚᱬᱮ ᱠᱚ ᱛᱩᱨᱩᱭ ᱠᱚ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱱᱚᱜᱼᱚᱭ ᱞᱮ ᱮᱢᱟᱯᱮ ᱠᱟᱱ, ᱪᱟᱞ ᱟᱯᱮ ᱠᱟᱱ ᱫᱷᱩᱲᱟᱹ ᱫᱷᱩᱯ ᱵᱟᱹᱛᱤ, ᱛᱚᱣᱟ ᱵᱟᱦᱟ ᱟᱛᱟᱝ ᱠᱟᱛᱟ ᱞᱮᱯᱮ᱾ ᱤᱪᱟᱹᱜ ᱵᱟᱦᱟ ᱢᱩᱨᱩᱜ ᱵᱟᱦᱟ ᱞᱮᱠᱟ ᱪᱮᱯᱮᱡ ᱦᱟᱹᱴᱤᱧ ᱠᱟᱜ ᱯᱮ᱾ ᱜᱷᱟᱨᱚᱸᱡᱽ ᱨᱮ ᱜᱤᱫᱟᱹᱨ ᱠᱚ ᱯᱤᱫᱟᱹᱨ ᱠᱚ ᱡᱚᱢᱟᱞᱮ, ᱧᱩᱭᱟᱞᱮ, ᱨᱟᱹᱥᱠᱟᱹ ᱛᱮᱞᱮ ᱛᱟᱦᱮᱱ ᱢᱟ᱾ ᱞᱟᱡ ᱦᱟᱹᱥᱩ, ᱵᱚᱦᱚᱜ ᱦᱟᱹᱥᱩ, ᱴᱟᱴᱠᱟ ᱵᱤᱲᱠᱤ ᱟᱞᱚ ᱦᱩᱭᱩᱜ ᱢᱟ᱾ ᱧᱩᱛ ᱚᱲᱟᱜ ᱢᱟᱨᱥᱟᱞ ᱠᱟᱛᱟ ᱞᱮᱯᱮ, ᱟᱹᱠᱤᱞ ᱜᱮᱭᱟᱱ ᱮᱢᱟᱣᱟᱞᱮ ᱯᱮ᱾ ᱡᱮᱢᱚᱱ ᱦᱤᱥᱟᱹ ᱥᱩᱭᱟᱹ ᱵᱟᱹᱜᱤ ᱠᱟᱛᱮ ᱢᱚᱡᱽ ᱠᱟᱹᱢᱤ ᱨᱮᱞᱮ ᱞᱟᱦᱟ ᱫᱟᱲᱮᱭᱟᱜ ᱢᱟ᱾ ᱦᱟᱨᱟᱜ ᱠᱟᱱ ᱜᱤᱫᱟᱹᱨ ᱠᱚ ᱯᱤᱫᱟᱹᱨ ᱠᱚ ᱚᱞᱚᱜ ᱯᱟᱲᱦᱟᱜ ᱠᱟᱛᱮ ᱟᱹᱠᱤᱞᱟᱱ ᱠᱚ ᱦᱩᱭ ᱠᱚᱜ ᱢᱟ ᱟᱨ ᱱᱚᱠᱨᱤ ᱪᱟᱹᱠᱨᱤ ᱛᱟᱠᱚ ᱦᱩᱭ ᱠᱚᱜ ᱢᱟ᱾ ᱟᱞᱮᱭᱟᱜ ᱥᱚᱢᱟᱡᱽ, ᱫᱷᱚᱨᱚᱢ, ᱦᱟᱥᱟ ᱵᱷᱟᱥᱟ, ᱢᱟᱱ ᱤᱡᱽᱡᱚᱛ ᱵᱟᱧᱪᱟᱣ ᱫᱟᱲᱮᱭᱟᱜ ᱢᱟ᱾ ᱦᱤᱝᱥᱟᱹ ᱡᱚᱞᱚᱱ ᱟᱨ ᱵᱟᱹᱲᱤᱡ ᱱᱚᱡᱚᱨ ᱠᱷᱚᱱ ᱚᱲᱟᱜ ᱫᱩᱣᱟᱹᱨ, ᱜᱤᱫᱟᱹᱨ ᱯᱤᱫᱟᱹᱨ, ᱜᱟᱹᱭ ᱰᱟᱹᱝᱨᱤ, ᱢᱤᱦᱩ ᱢᱮᱨᱚᱢ, ᱥᱤᱢ ᱥᱩᱠᱨᱤ, ᱪᱟᱥ ᱟᱵᱟᱫ ᱟᱨ ᱠᱟᱨᱵᱟᱨ, ᱨᱳᱡᱽᱜᱟᱨ, ᱦᱟᱥᱟ ᱵᱷᱟᱥᱟ ᱵᱟᱧᱪᱟᱣ ᱯᱮ ᱫᱚᱦᱚ ᱠᱟᱛᱟ ᱞᱮᱭᱟ᱾ ᱮᱢᱟᱣᱟᱞᱮ ᱯᱮ ᱫᱟᱲᱮ ᱟᱨ ᱵᱷᱚᱨ, ᱡᱮᱢᱚᱱ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱡᱚᱦᱟᱨ᱾ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾